ᱟᱵᱚ ᱢᱟ ᱵᱟᱦᱟ ᱵᱟᱥᱠᱮ, ᱢᱟᱱᱮ ᱫᱚᱥᱟᱨ ᱦᱤᱞᱳᱜ ᱱᱟᱦᱟᱜ ᱟᱜ ᱨᱟᱲᱟ ᱦᱤᱞᱳᱜ ᱢᱟ ᱥᱮᱸᱫᱽᱨᱟ ᱵᱚ ᱪᱟᱞᱟᱜ ᱫᱚ, ᱮᱱᱠᱷᱟᱱ ᱡᱟᱦᱟᱱᱟᱜ ᱜᱮ ᱥᱮᱸᱫᱽᱨᱟ ᱟᱹᱜᱩᱭᱟᱵᱚᱱ᱾ ᱫᱤᱢᱱᱟ ᱰᱮᱢ ᱦᱟᱱᱟ ᱢᱟᱲᱟᱝ ᱥᱮᱫ ᱨᱮ ᱢᱤᱫᱴᱤᱡ ᱵᱩᱨᱩ ᱢᱮᱱᱟᱜᱼᱟ, ᱚᱱᱛᱮ ᱫᱚ ᱡᱷᱟᱲᱠᱷᱚᱸᱰ ᱥᱚᱨᱠᱟᱨ ᱢᱤᱫ ᱫᱤᱱᱟᱜ ᱫᱤᱱ ᱟᱲᱟᱜᱟᱭ, ᱥᱮᱸᱫᱽᱨᱟ ᱫᱟᱲᱮᱭᱟᱜᱼᱟ ᱠᱚ᱾ ᱥᱤᱞᱤᱯ, ᱥᱟᱨᱟᱢ, ᱥᱟᱹᱞ ᱟᱨ ᱠᱩᱞᱟᱹᱭ, ᱵᱟᱱᱟ ᱜᱚᱡ ᱫᱟᱲᱮᱭᱟᱠᱚᱣᱟ ᱠᱚ᱾ ᱮᱱᱠᱷᱟᱱ ᱥᱠᱩᱞ ᱠᱷᱚᱱ ᱞᱮ ᱨᱩᱣᱟᱹᱲ ᱮᱱ ᱠᱷᱟᱱ ᱫᱚ ᱯᱮᱱᱴ ᱮᱢ ᱵᱷᱟᱸᱫᱩᱲ ᱜᱚᱫ ᱠᱟᱫᱟ ᱟᱨ ᱫᱚᱱ ᱠᱷᱟᱹᱲ ᱜᱚᱫ ᱮᱱᱟᱢ, ᱯᱩᱨᱟᱹ ᱩᱱᱩᱢ ᱩᱱᱩᱢ ᱛᱮᱢ ᱚᱣᱟᱨ ᱠᱚᱣᱟ᱾ ᱡᱚᱦᱟᱨ ᱜᱮ ᱥᱟᱱᱟᱢ ᱠᱚ, ᱟᱨ ᱱᱤᱛᱚᱝ ᱢᱤᱱᱟᱹᱧᱟ ᱛᱟᱵᱚᱱ ᱯᱮ ᱪᱷᱟᱛᱚ ᱥᱮᱱ ᱨᱮ᱾ ᱛᱚ ᱟᱹᱰᱤ ᱡᱳᱨ ᱥᱤᱛᱩᱝ ᱠᱟᱱᱟ, ᱠᱷᱟᱹᱞᱤ ᱡᱟᱨᱟᱞ ᱡᱟᱨᱟᱞ ᱛᱚ ᱨᱚᱦᱚᱲ ᱪᱟᱵᱟᱜ ᱟᱢ, ᱱᱚᱝᱠᱟ ᱜᱷᱚᱱᱴᱮ ᱜᱟᱱᱮᱢ ᱛᱟᱦᱮᱸ ᱟᱠᱟᱱ ᱠᱷᱟᱱ ᱢᱟᱛᱠᱚᱢ ᱞᱮᱠᱟ ᱯᱩᱨᱟᱹᱢ ᱨᱚᱦᱚᱲ ᱪᱟᱵᱟᱜ ᱟᱢ᱾ ᱟᱨ ᱱᱚᱛᱮ ᱨᱮ ᱫᱟᱜ ᱤᱧ ᱫᱩᱞ ᱛᱟᱨᱟᱦᱟᱫ ᱟᱹᱧ, ᱱᱮᱜᱼᱮ ᱱᱤᱱᱟᱹᱜ ᱞᱟᱹᱴᱩ ᱜᱚᱫ ᱟᱠᱟᱱᱟ ᱛᱟᱵᱚ᱾ ᱟᱨ ᱱᱚᱜᱼᱚᱭ ᱟᱲᱟᱜ ᱛᱟᱞᱟᱨᱮ ᱪᱮᱫ ᱠᱚ ᱚᱢᱚᱱ ᱮᱱᱟ, ᱱᱚᱣᱟ ᱠᱚᱸᱰᱷᱟ ᱫᱟᱨᱮ ᱠᱟᱱᱟ ᱥᱮ ᱦᱚᱛᱚᱫ, ᱦᱳᱭ, ᱠᱚᱸᱰᱷᱟ ᱱᱟᱹᱲᱤ ᱪᱮ ᱦᱚᱛᱚᱫ ᱱᱟᱹᱲᱤ, ᱞᱟᱹᱣ ᱱᱟᱹᱲᱤ ᱠᱟᱱᱟ, ᱛᱚ ᱵᱟᱹᱧ ᱴᱷᱤᱠᱟᱹ ᱫᱟᱲᱮᱭᱟᱜ ᱠᱟᱱᱟ, ᱦᱩᱰᱤᱧ ᱨᱮ ᱵᱟᱭ ᱴᱷᱤᱠᱟᱹᱜ ᱠᱟᱱᱟ᱾ ᱛᱚ ᱢᱤᱫᱴᱤᱡ ᱫᱚ ᱛᱟᱵᱚᱱ ᱱᱮᱜᱼᱮ ᱱᱤᱱᱟᱹᱜ ᱞᱟᱹᱴᱩ ᱟᱠᱟᱱᱟ ᱟᱨ ᱢᱤᱫᱴᱤᱡ ᱫᱚ ᱚᱱᱮ ᱚᱱᱟ ᱱᱚᱜᱼᱚᱭ ᱛᱟᱨᱟᱝ᱾ ᱱᱚᱣᱟ ᱦᱚᱸ ᱜᱟᱱᱚᱜ ᱠᱟᱱᱟ ᱥᱮ ᱵᱟᱝᱟ ᱱᱟᱦᱟᱜ, ᱪᱮᱫ ᱞᱮᱠᱟ, ᱚᱱᱮ ᱟᱹᱰᱤ ᱫᱟᱭᱟ ᱜᱮ ᱚᱢᱚᱱ ᱮᱱᱟ ᱟᱨ ᱱᱚᱣᱟ ᱫᱚ ᱪᱮᱦᱨᱟ ᱠᱟᱱᱟ᱾ ᱛᱤᱨᱯᱤ ᱵᱟᱲᱟ ᱧᱚᱜᱟᱫ ᱟᱹᱧ ᱛᱚ, ᱟᱨ ᱱᱚᱛᱮ ᱨᱮ ᱨᱚᱠᱚᱡ ᱤᱧ ᱛᱟᱥᱮ ᱟᱠᱟᱫ ᱠᱚᱣᱟ, ᱛᱚ ᱱᱩᱠᱩ ᱜᱮ ᱱᱟᱦᱟᱜ ᱤᱧ ᱤᱫᱤ ᱠᱚ ᱞᱟᱹᱜᱤᱫ᱾ ᱟᱫᱚ ᱠᱟᱹᱥᱟᱹᱨᱤ ᱟᱲᱟᱜ ᱠᱚᱧ ᱧᱮᱞ ᱛᱟᱨᱟᱭᱮᱫᱼᱟ, ᱢᱮᱱᱮᱫ ᱩᱛᱩ ᱠᱚ ᱜᱟᱱᱚᱜ ᱠᱟᱱᱟ ᱥᱮ ᱵᱟᱝ ᱜᱮ᱾ ᱱᱚᱜᱼᱚ ᱱᱚᱰᱮ ᱛᱟᱥᱮ ᱟᱠᱟᱫ ᱠᱚᱣᱟᱧ, ᱱᱩᱠᱩ ᱛᱟᱨᱟᱝ᱾ ᱦᱟᱣᱮᱫ ᱧᱚᱜ ᱞᱮᱱᱠᱷᱟᱱ, ᱦᱟᱣᱮᱫ ᱧᱚᱜᱚᱜᱼᱟ ᱠᱚ, ᱚᱱᱟ ᱠᱷᱟᱹᱛᱤᱨ ᱱᱚᱜᱼᱚᱭ ᱦᱟᱣᱮᱫ ᱫᱚᱠᱚ ᱦᱟᱣᱮᱫ ᱮᱱᱟ, ᱨᱚ ᱠᱚᱠᱚ ᱦᱤᱡᱩᱜ ᱠᱟᱱᱟ᱾ ᱛᱚ ᱱᱩᱠᱩ ᱜᱤᱧ ᱤᱫᱤ ᱠᱚ ᱞᱟᱹᱜᱤᱫ ᱦᱟᱸᱜ᱾ ᱱᱤᱛᱚᱝ ᱫᱚ ᱛᱤᱠᱤ ᱠᱚᱣᱟ ᱵᱚᱱ, ᱮᱱᱟᱝ ᱨᱤᱧ ᱛᱟᱥᱮ ᱞᱮᱫ ᱠᱚᱣᱟ᱾ ᱠᱚ ᱛᱟᱥᱮ ᱨᱚᱦᱚᱲ ᱧᱚᱜ ᱠᱚ ᱠᱷᱟᱱᱮᱢ, ᱪᱮᱦᱨᱟ ᱫᱷᱟᱨᱟ ᱠᱚ ᱚᱰᱚᱠᱚᱜᱼᱟ᱾ ᱛᱚ ᱚᱱᱟ ᱠᱷᱟᱹᱛᱤᱨ ᱤᱧ ᱦᱟᱣᱮᱫ ᱧᱚᱜ ᱟᱠᱟᱫ ᱠᱚᱣᱟᱹᱧ᱾ ᱨᱚᱠᱚᱡ ᱤᱧ ᱛᱤᱠᱤ ᱠᱮᱫ ᱠᱚᱣᱟ ᱛᱟᱵᱚᱱ ᱱᱩᱠᱩ᱾ ᱟᱹᱣᱨᱤ ᱠᱚ ᱦᱮᱰᱮᱡᱚᱜ ᱞᱟᱹᱜᱤᱫ, ᱚᱱᱮ ᱯᱷᱚᱛᱚ ᱯᱷᱚᱛᱚ ᱨᱟᱠᱟᱵ ᱜᱚᱫᱚᱜ ᱠᱟᱱᱟ᱾ ᱛᱚ ᱦᱮᱰᱮᱡ ᱞᱮᱱᱠᱷᱟᱱ ᱦᱟᱸᱜ ᱠᱚ ᱟᱬᱜᱚ ᱠᱚᱣᱟ ᱵᱚᱱ᱾ ᱟᱨ ᱱᱚᱜᱼᱚᱭ ᱱᱚᱛᱮ ᱨᱮ ᱠᱟᱹᱴᱤᱡ ᱢᱩᱡ ᱟᱲᱟᱜ ᱱᱚᱜᱼᱚᱭ ᱟᱹᱰᱤ ᱰᱷᱮᱨ᱾ ᱛᱚ ᱛᱮᱦᱮᱧ ᱫᱚ ᱱᱟᱦᱟᱜ ᱱᱤᱭᱟᱹ ᱜᱮᱵᱚᱱ ᱩᱛᱩᱭ ᱞᱟᱹᱜᱤᱫᱚᱜ, ᱢᱩᱡ ᱟᱲᱟᱜ ᱟᱨ ᱨᱚᱠᱚᱡ ᱩᱛᱩ᱾ ᱫᱟᱠᱟ ᱠᱚᱫᱚᱧ ᱤᱥᱤᱱ ᱴᱷᱤᱠ ᱟᱠᱟᱫ ᱛᱟᱵᱚᱱ᱾ ᱱᱚᱜᱼᱚᱭ ᱱᱚᱛᱮ ᱨᱮ ᱢᱟᱹᱲᱤ ᱫᱟᱠᱟ ᱴᱷᱤᱠ ᱟᱠᱟᱫ ᱟᱹᱧ᱾ ᱦᱚᱞᱟ ᱟᱹᱭᱩᱵ ᱡᱚᱦᱚᱜ ᱠᱚᱢ ᱫᱷᱟᱨᱟ ᱥᱟᱨᱮᱡ ᱞᱮᱱ ᱛᱟᱦᱮᱱᱚᱜ, ᱛᱚ ᱚᱱᱟ ᱠᱚ ᱟᱫᱷᱟᱱ ᱢᱮᱱᱟᱜᱼᱟ ᱟᱨ ᱛᱮᱦᱮᱧ ᱪᱚᱸᱫᱟ ᱟᱠᱟᱫ ᱟᱹᱧ᱾ ᱛᱚ ᱤᱥᱤᱱ ᱞᱮᱱ ᱜᱮ ᱱᱟᱦᱟᱜ ᱛᱟᱵᱚᱱ᱾ ᱛᱮᱦᱮᱧ ᱫᱚ ᱵᱩᱡᱷᱟᱹᱜ ᱠᱟᱱᱟ ᱟᱹᱰᱤ ᱥᱤᱵᱤᱞ ᱫᱷᱟᱨᱟ ᱜᱮ ᱱᱟᱦᱟᱜ ᱵᱚᱱ ᱡᱚᱢᱟ, ᱵᱟᱥᱠᱮ ᱫᱟᱠᱟ ᱟᱨ ᱱᱚᱛᱮ ᱢᱩᱡ ᱟᱲᱟᱜ ᱩᱛᱩ ᱟᱨᱦᱚᱸ ᱨᱚᱠᱚᱡ ᱩᱛᱩ᱾ ᱛᱤᱱᱨᱤᱧ ᱦᱩᱭ ᱠᱚᱜᱼᱟ, ᱡᱚᱢ ᱵᱤᱰᱟᱹᱣ ᱠᱚᱣᱟ ᱵᱚᱱ, ᱟᱹᱰᱤ ᱫᱤᱱ ᱯᱚᱨᱮ ᱨᱚᱠᱚᱡ ᱡᱚᱢ ᱦᱩᱭᱩᱜ ᱠᱟᱱᱟ᱾ ᱦᱩᱭ ᱞᱮᱱ ᱜᱮ ᱱᱟᱦᱟᱜ ᱠᱚ, ᱟᱨ ᱥᱩ ᱠᱚᱣᱟ, ᱥᱩ ᱵᱟᱲᱟ ᱠᱟᱛᱮᱫ ᱩᱛᱩ ᱠᱚᱣᱟ ᱱᱟᱦᱟᱜ ᱵᱚ᱾ ᱱᱩᱠᱩ ᱡᱤᱞ ᱫᱚ ᱚᱠᱟ ᱠᱷᱚᱱᱮᱢ ᱟᱹᱜᱩ ᱠᱮᱫ ᱠᱚᱣᱟ? ᱱᱩᱠᱩ ᱫᱚ ᱥᱮᱸᱫᱽᱨᱟ ᱟᱹᱜᱩ ᱦᱩᱭ ᱟᱠᱟᱱᱟ᱾ ᱟᱵᱚ ᱢᱟ ᱵᱟᱦᱟ ᱵᱟᱥᱠᱮ, ᱢᱟᱱᱮ ᱫᱚᱥᱟᱨ ᱦᱤᱞᱳᱜ ᱱᱟᱦᱟᱜ ᱟᱜ ᱨᱟᱲᱟ ᱦᱤᱞᱳᱜ ᱢᱟ ᱥᱮᱸᱫᱽᱨᱟ ᱵᱚ ᱪᱟᱞᱟᱜ ᱫᱚ, ᱮᱱᱠᱷᱟᱱ ᱡᱟᱦᱟᱱᱟᱜ ᱜᱮ ᱥᱮᱸᱫᱽᱨᱟ ᱟᱹᱜᱩᱭᱟᱵᱚᱱ᱾ ᱡᱤᱵᱽᱼᱡᱤᱭᱟᱹᱞᱤ ᱦᱩᱭᱮᱱᱟ, ᱵᱤᱨ ᱡᱤᱞ ᱦᱩᱭᱮᱱᱟ, ᱟᱨ ᱵᱟᱝᱠᱷᱟᱱ ᱫᱚ ᱡᱟᱦᱟᱱᱟᱜ ᱜᱮ ᱠᱟᱹᱡ ᱥᱮᱸᱫᱽᱨᱟ ᱵᱚ ᱪᱟᱞᱟᱜᱼᱟ, ᱥᱮᱸᱫᱽᱨᱟ ᱟᱹᱜᱩᱭᱟᱵᱚᱱ᱾ ᱱᱮᱛᱟᱨ ᱫᱚ ᱧᱩᱛᱩᱢ ᱨᱮᱱᱟᱝ ᱠᱚ ᱥᱮᱸᱫᱽᱨᱟᱭᱮᱫᱼᱟ, ᱢᱟᱲᱟᱝ ᱞᱮᱠᱟ ᱵᱩᱨᱩ ᱫᱚ ᱵᱟᱠᱚ ᱪᱟᱞᱟᱜ ᱠᱟᱱᱟ᱾ ᱟᱨ ᱱᱤᱛᱚᱝ ᱢᱟ ᱯᱷᱚᱨᱮᱥᱴ ᱟᱭᱤᱱ ᱟᱹᱰᱤᱜᱟᱱ ᱛᱮᱭᱟᱨ ᱮᱱᱟ ᱪᱮ, ᱚᱱᱟ ᱦᱤᱥᱟᱹᱵ ᱛᱮᱦᱚᱸ ᱵᱩᱨᱩ ᱡᱤᱞ ᱥᱮᱸᱫᱽᱨᱟ ᱫᱚ ᱵᱟᱠᱚ ᱪᱟᱞᱟᱜ ᱠᱟᱱᱟ᱾ ᱚᱠᱟ ᱚᱠᱟ ᱠᱚᱨᱮ ᱪᱚᱝ ᱜᱩᱰᱩ ᱥᱮᱸᱫᱽᱨᱟ ᱠᱚᱠᱚ ᱪᱟᱞᱟᱜᱼᱟ, ᱵᱟᱝᱠᱷᱟᱱ ᱜᱟᱰᱟ ᱟᱲᱮ, ᱢᱩᱰᱩ ᱟᱲᱮ ᱛᱩᱲ ᱠᱚᱠᱚ ᱥᱮᱸᱫᱽᱨᱟ ᱠᱚᱣᱟ, ᱪᱮᱬᱮ ᱪᱤᱯᱨᱩᱫ ᱠᱚ, ᱟᱨ ᱵᱟᱝᱠᱷᱟᱱ ᱫᱚ ᱡᱟᱦᱟᱸ ᱱᱚᱜᱼᱚᱭ ᱦᱟᱹᱠᱩ ᱜᱚᱡ ᱠᱚᱠᱚ ᱪᱟᱞᱟᱜᱼᱟ, ᱨᱚᱠᱚᱡ ᱠᱚᱠᱚ ᱟᱹᱜᱩ ᱠᱚᱣᱟ, ᱟᱲᱟᱜ ᱠᱚᱠᱚ ᱥᱤᱫᱟ ᱠᱩᱲᱤ ᱠᱚᱫᱚ᱾ ᱛᱚ ᱚᱱᱠᱟ ᱞᱮᱠᱟ ᱛᱮᱜᱮ ᱱᱟᱦᱟᱜ ᱱᱩᱠᱩ ᱫᱚ ᱥᱮᱸᱫᱽᱨᱟ ᱟᱹᱜᱩ ᱦᱩᱭ ᱟᱠᱟᱱᱟ᱾ ᱱᱚᱜᱼᱚ ᱱᱚᱝᱠᱟ ᱠᱟᱛᱷᱟ᱾ ᱥᱩ ᱧᱚᱜ ᱦᱩᱭᱩᱜ ᱠᱟᱱᱟ, ᱡᱤᱞ ᱧᱚᱜᱮᱫ ᱠᱚᱣᱟ ᱵᱚᱱ᱾ ᱱᱚᱝᱠᱟ ᱤᱭᱟᱹ ᱪᱚᱠᱟᱜ ᱨᱚᱸᱜᱮ ᱩᱛᱩ ᱢᱟ ᱵᱟᱭ ᱜᱟᱱᱚᱜᱼᱟ ᱪᱮ? ᱟᱨ ᱢᱤᱢᱤᱫᱴᱟᱝ ᱫᱤᱥᱚᱢ ᱥᱮᱫ ᱫᱚ ᱱᱚᱣᱟ ᱪᱚᱠᱟᱜ ᱨᱚᱸᱜᱮ ᱠᱚ ᱩᱛᱩ ᱠᱚᱣᱟ᱾ ᱟᱹᱰᱤ ᱪᱮᱨᱦᱟ ᱠᱚ ᱵᱷᱟᱡᱟ ᱪᱚᱴᱪᱩᱴᱤ ᱜᱚᱫ ᱠᱟᱠᱚᱣᱟ᱾ ᱟᱨ ᱱᱚᱝᱠᱟ, ᱱᱚᱜᱼᱚᱭ ᱱᱚᱝᱠᱟ ᱦᱩᱱᱟᱹᱝ ᱤᱭᱟᱹ ᱴᱷᱤᱠ ᱠᱟᱛᱮ, ᱱᱚᱰᱮ ᱵᱮᱱᱮᱡ ᱚᱪᱚᱜ ᱴᱷᱤᱠ ᱠᱟᱛᱮ ᱥᱤᱲᱩᱵ ᱜᱚᱫᱟ ᱠᱚ᱾ ᱚᱱᱠᱟ ᱟᱹᱰᱤ ᱪᱮᱨᱦᱟ ᱠᱚ ᱡᱚᱢᱟ, ᱢᱟᱱᱮ ᱟᱸᱥ ᱜᱚᱫᱚᱜ ᱟᱢ᱾ ᱟᱨ ᱧᱮᱞ ᱟᱠᱟᱫ ᱠᱚ ᱠᱷᱟᱱᱮᱢ, ᱢᱮᱫ ᱛᱮᱢ ᱧᱮᱞ ᱠᱚ ᱠᱷᱟᱱ ᱫᱚᱢ ᱦᱤᱞᱟᱹᱝᱚᱜᱼᱟ, ᱦᱤᱞᱟᱹᱝ ᱜᱮᱢ ᱧᱮᱞ ᱠᱚᱣᱟ᱾ ᱟᱨ ᱡᱟᱹᱯᱤᱫ ᱠᱟᱛᱮ ᱚᱱᱟ ᱪᱟᱠᱚᱢ ᱟᱸᱡᱚᱢ ᱠᱷᱟᱱ ᱫᱚ, ᱡᱟᱹᱯᱤᱫ ᱠᱟᱛᱮ ᱢᱮᱱᱟᱢ ᱟᱹᱰᱤ ᱥᱤᱵᱤᱞ ᱜᱮᱠᱚ ᱡᱚᱢᱮᱜᱼᱟ, ᱟᱸᱥ ᱜᱚᱫᱚᱜ ᱟᱢ᱾ ᱚᱱᱮ ᱚᱱᱠᱟ ᱠᱟᱛᱷᱟ᱾ ᱟᱨ ᱠᱚᱢᱮᱱᱴ ᱠᱟᱛᱮ ᱛᱟᱵᱚᱱ ᱞᱟᱹᱭ ᱯᱮ, ᱚᱠᱚᱭ ᱠᱚ ᱵᱟᱦᱟ ᱫᱚᱥᱟᱨ ᱚᱠᱟ ᱥᱮᱫ ᱥᱮᱸᱫᱽᱨᱟ ᱯᱮ ᱪᱟᱞᱟᱣ ᱞᱮᱱᱟ ᱟᱨ ᱪᱤᱞᱤ ᱠᱚᱯᱮ ᱥᱮᱸᱫᱽᱨᱟ ᱠᱮᱫ ᱠᱚ ᱛᱟᱵᱚᱱᱟ᱾ ᱥᱮᱸᱫᱽᱨᱟ ᱫᱚ ᱱᱤᱛᱚᱝ ᱫᱚ ᱥᱚᱨᱠᱟᱨ ᱦᱚᱸᱭ ᱢᱟᱱᱟ ᱟᱠᱟᱫᱼᱟ, ᱵᱚᱱᱫ ᱟᱠᱟᱫᱼᱟᱭ᱾ ᱚᱱᱟ ᱦᱤᱥᱟᱹᱵ ᱛᱮ ᱥᱮᱸᱫᱽᱨᱟ ᱵᱟᱠᱚ ᱪᱟᱞᱟᱜ ᱠᱟᱱᱟ᱾ ᱟᱨ ᱦᱟᱱᱛᱮ ᱴᱟᱴᱟ ᱦᱟᱱᱟ ᱢᱟᱲᱟᱝ ᱥᱮᱫ ᱢᱤᱫᱴᱤᱡ ᱵᱩᱨᱩ ᱢᱮᱱᱟᱜᱼᱟ, ᱪᱮᱫ ᱵᱩᱨᱩᱧ ᱦᱤᱲᱤᱧ ᱠᱮᱜᱼᱟ᱾ ᱚᱱᱛᱮ ᱫᱚ ᱡᱷᱟᱲᱠᱷᱚᱸᱰ ᱥᱚᱨᱠᱟᱨ ᱢᱤᱫ ᱫᱤᱱᱟᱜ ᱫᱤᱱ ᱫᱚᱭ ᱟᱲᱟᱜ ᱟᱠᱟᱫ ᱠᱚᱣᱟ, ᱥᱮᱸᱫᱽᱨᱟ ᱫᱟᱲᱮᱭᱟᱜᱼᱟ ᱠᱚ᱾ ᱦᱟᱱᱟ ᱪᱮᱫ ᱠᱚ ᱢᱮᱱᱟ, ᱫᱤᱢᱱᱟᱹ ᱰᱮᱢ ᱦᱟᱱᱟ ᱢᱟᱲᱟᱝ ᱥᱮᱫ ᱨᱮ ᱢᱤᱫᱴᱤᱡ ᱵᱩᱨᱩ ᱢᱮᱱᱟᱜᱼᱟ᱾ ᱚᱱᱛᱮ ᱫᱚ ᱡᱷᱟᱲᱠᱷᱚᱸᱰ ᱥᱚᱨᱠᱟᱨ ᱢᱤᱫ ᱫᱤᱱᱟᱜ ᱫᱤᱱ ᱟᱲᱟᱜᱟᱭ, ᱥᱮᱸᱫᱽᱨᱟ ᱫᱟᱲᱮᱭᱟᱜᱼᱟ ᱠᱚ᱾ ᱥᱤᱞᱤᱯ, ᱥᱟᱨᱟᱢ, ᱥᱟᱹᱞ ᱟᱨ ᱠᱩᱞᱟᱹᱭ, ᱵᱟᱱᱟ ᱜᱚᱡ ᱫᱟᱲᱮᱭᱟᱠᱚᱣᱟ ᱠᱚ᱾ ᱚᱱᱮ ᱚᱱᱠᱟ ᱠᱟᱛᱷᱟ ᱛᱟᱵᱚᱱ᱾ ᱟᱫᱚ ᱱᱟᱦᱟᱜ ᱵᱚᱱ ᱡᱤᱞ ᱦᱩᱭ ᱞᱮᱠᱚ ᱜᱮ, ᱟᱫᱚ ᱩᱛᱩ ᱠᱚᱣᱟ ᱵᱚᱱ᱾ ᱛᱮᱦᱮᱧ ᱫᱚ ᱱᱟᱦᱟᱜ ᱛᱟᱵᱚᱱ ᱥᱟᱨ ᱜᱮ ᱤᱥᱤᱱ ᱵᱟᱲᱟᱭᱮᱫᱟᱭ᱾ ᱟᱨ ᱤᱥᱤᱱ ᱦᱩᱭ ᱠᱮᱜᱼᱟᱢ ᱪᱮ ᱟᱹᱣᱨᱤ ᱜᱮ? ᱦᱚᱸ, ᱤᱥᱤᱱ ᱦᱩᱭᱮᱱᱟ᱾ ᱟᱨ ᱱᱟᱥᱮᱱᱟᱜ ᱨᱟᱥᱮ ᱠᱟᱹᱡ ᱟᱸᱡᱮᱫ ᱮᱱ ᱠᱷᱟᱱ ᱟᱬᱜᱚᱭᱟᱵᱚᱱ᱾ ᱟᱨ ᱪᱮᱫ ᱠᱚᱢ ᱢᱮᱥᱟ ᱠᱮᱜᱼᱟ? ᱱᱚᱣᱟ ᱫᱚ ᱢᱮᱥᱟ ᱦᱩᱭ ᱟᱠᱟᱱᱟ ᱢᱩᱱᱜᱟᱹ ᱥᱩᱴᱤ ᱟᱨ ᱟᱹᱞᱩ᱾ ᱢᱟᱱᱮ ᱥᱮᱸᱫᱽᱨᱟ ᱡᱤᱞ ᱱᱟᱥᱮᱱᱟᱜ ᱠᱚᱢ ᱧᱚᱜ ᱮᱱᱟ ᱛᱚ, ᱮᱱᱠᱷᱟᱱ ᱢᱩᱱᱜᱟᱹ ᱥᱩᱴᱤ ᱟᱨ ᱟᱹᱞᱩ ᱛᱮᱵᱚ ᱥᱟᱦᱟᱨ ᱠᱚ ᱞᱟᱦᱟᱨ ᱠᱚ ᱜᱚᱫ ᱟᱠᱟᱜᱼᱟ ᱵᱚᱱ᱾ ᱟᱪᱪᱷᱟ᱾ ᱚᱱᱠᱟ ᱥᱮᱸᱫᱽᱨᱟ ᱡᱤᱞ ᱫᱚ ᱠᱚᱢ ᱫᱷᱟᱨᱟ ᱛᱮ ᱨᱮᱦᱚᱸ ᱦᱩᱭ ᱜᱮᱭᱟ᱾ ᱦᱳᱭ, ᱥᱮᱸᱫᱽᱨᱟ ᱡᱤᱞ ᱫᱚ ᱠᱚᱢ ᱠᱚᱢ ᱜᱮᱠᱚ ᱡᱚᱢᱟ᱾ ᱟᱨ ᱨᱚᱠᱚᱡ ᱚᱣᱟᱨ ᱠᱚᱫᱚ ᱟᱹᱰᱤ ᱡᱳᱨ ᱜᱮᱢ ᱡᱩᱞᱩᱝᱟ? ᱦᱚᱸ, ᱨᱚᱠᱚᱡ ᱚᱣᱟᱨ ᱦᱟᱹᱠᱩ ᱜᱚᱡ ᱠᱚᱫᱚ ᱟᱹᱰᱤ ᱡᱳᱨᱤᱧ ᱡᱩᱞᱩᱝᱟ᱾ ᱥᱮᱫᱟᱭ ᱜᱤᱫᱽᱨᱟᱹ ᱡᱚᱠᱷᱚᱱ ᱢᱤᱫ ᱟᱹᱜᱩ ᱛᱟᱨᱟ ᱠᱷᱚᱱᱟᱜ ᱨᱚᱠᱚᱡ ᱚᱣᱟᱨ ᱜᱮ ᱤᱧ ᱫᱚ ᱵᱟᱭ ᱯᱟᱲᱟᱣ ᱠᱟᱣᱫᱤᱧᱟ᱾ ᱱᱚᱜᱼᱚ ᱱᱚᱝᱠᱟ ᱨᱚᱠᱚᱡ ᱠᱚᱫᱚ ᱟᱡ ᱜᱮ ᱛᱟᱹᱞᱤᱧ ᱟᱹᱜᱩ ᱠᱚᱣᱟᱭ᱾ ᱱᱤᱛᱚᱝ ᱫᱷᱟᱹᱵᱤᱡ ᱛᱮ ᱱᱟᱦᱟᱜ ᱟᱦᱟᱨ ᱨᱮ ᱟᱹᱣᱨᱤᱧ ᱚᱣᱟᱨ ᱵᱤᱰᱟᱹᱣ ᱠᱚᱣᱟ᱾ ᱟᱞᱮ ᱟᱦᱟᱨ ᱨᱮ ᱛᱤᱱᱟᱹᱜ ᱥᱚᱠᱛᱚ ᱧᱟᱢᱚᱜ ᱟᱠᱚ ᱥᱮ ᱵᱟᱝ, ᱞᱟᱹᱭ ᱟᱠᱚ ᱥᱚᱠᱛᱚ ᱠᱚ ᱧᱟᱢᱚᱜᱼᱟ᱾ ᱛᱚ ᱤᱧ ᱢᱟ ᱚᱣᱟᱨ ᱜᱮ ᱵᱟᱹᱧ ᱚᱣᱟᱨ ᱵᱤᱰᱟᱹᱣ ᱟᱠᱟᱫ ᱠᱟᱱ ᱠᱷᱟᱱ ᱵᱟᱹᱧ ᱵᱟᱰᱟᱭ ᱟᱠᱟᱫᱼᱟ ᱛᱤᱱᱟᱹᱜ ᱠᱚ ᱧᱟᱢᱚᱜ ᱠᱟᱱᱟ ᱪᱮ ᱵᱟᱝᱟ᱾ ᱥᱮᱫᱟᱭ ᱟᱞᱮ ᱟᱹᱛᱩ ᱥᱠᱩᱞ ᱨᱮ ᱚᱞᱚᱜ ᱡᱚᱦᱚᱜ ᱫᱚ ᱫᱩᱞᱠᱤ ᱟᱦᱟᱨ ᱛᱟᱞᱮ ᱢᱮᱱᱟᱜᱼᱟ᱾ ᱡᱟᱢᱫᱟ ᱵᱞᱚᱠ ᱥᱮᱫ ᱨᱮᱱ ᱫᱚᱠᱚ ᱟᱸᱡᱚᱢ ᱟᱠᱟᱫᱼᱟ ᱱᱟᱦᱟᱜ, ᱫᱮᱥᱣᱟ ᱵᱚᱱᱫᱷᱚ ᱩᱲᱤᱭᱟ ᱛᱮᱫᱚ ᱠᱚ ᱢᱮᱱᱟ ᱫᱩᱞᱠᱤ ᱟᱦᱟᱨ᱾ ᱮᱱᱠᱷᱟᱱ ᱥᱠᱩᱞ ᱠᱷᱚᱱ ᱞᱮ ᱨᱩᱣᱟᱹᱲ ᱮᱱ ᱠᱷᱟᱱ ᱫᱚ ᱯᱮᱸᱴᱮᱢ ᱵᱷᱟᱸᱫᱩᱲ ᱜᱚᱫ ᱠᱟᱫᱟ ᱟᱨ ᱫᱚᱱ ᱠᱷᱟᱹᱲ ᱜᱚᱫ ᱮᱱᱟᱢ, ᱯᱩᱨᱟᱹ ᱩᱱᱩᱢ ᱩᱱᱩᱢ ᱛᱮᱢ ᱚᱣᱟᱨ ᱠᱚᱣᱟ᱾ ᱟᱨ ᱟᱞᱮ ᱢᱟ ᱢᱤᱥᱨᱟ ᱠᱚᱦᱚᱸ ᱵᱟᱹᱱᱩᱜ ᱠᱚᱣᱟ ᱥᱮ, ᱮᱱᱠᱷᱟᱱ ᱟᱞᱮ ᱜᱮ ᱚᱣᱟᱨ ᱦᱩᱭ ᱟᱞᱮᱭᱟ᱾ ᱟᱨ ᱟᱭᱳ ᱮᱠᱞᱟ ᱛᱤᱱᱟᱹᱜ ᱮᱢ ᱠᱚᱭᱚᱜ ᱠᱟᱭᱟ, ᱮᱴᱟᱜᱟᱜ ᱠᱚᱭ ᱠᱟᱹᱢᱤ ᱠᱷᱟᱱ ᱢᱟ ᱨᱚᱠᱚᱡ ᱢᱟ ᱵᱟᱭ ᱚᱣᱟᱨ ᱫᱟᱲᱮᱭᱟᱠᱚᱣᱟ᱾ ᱱᱟᱞᱦᱟ ᱠᱟᱹᱢᱤ ᱠᱚᱭ ᱪᱟᱞᱟᱣ ᱠᱚᱜᱼᱟ᱾ ᱚᱱᱟ ᱤᱫᱤ ᱛᱮ ᱱᱮᱛᱟᱨ ᱤᱧ ᱦᱮᱡ ᱠᱟᱛᱮ ᱦᱚᱸ ᱤᱧ ᱦᱚᱸ ᱵᱟᱝ ᱥᱮᱱ ᱦᱚᱪᱚᱧᱟ᱾ ᱩᱱᱫᱤᱱᱮᱢ ᱯᱟᱹᱨᱠᱟᱹᱣ ᱴᱷᱤᱠ ᱟᱠᱟᱱᱟ ᱥᱮ? ᱦᱳᱭ, ᱦᱳᱭ, ᱦᱳᱭ᱾ ᱛᱮᱦᱮᱧ ᱦᱚᱸ ᱱᱟᱦᱟᱜ ᱟᱡ ᱜᱮ ᱱᱩᱠᱩ ᱟᱡ ᱜᱮ ᱟᱹᱜᱩ ᱠᱮᱫ ᱠᱚᱣᱟᱭ᱾ ᱤᱧ ᱫᱚ ᱵᱟᱭ ᱤᱫᱤ ᱛᱟᱨᱟ ᱞᱟᱫᱤᱧ ᱜᱮᱭᱟ᱾ ᱤᱧ ᱦᱩᱱᱟᱹᱝ ᱤᱫᱤ ᱛᱟᱨᱟ ᱠᱤᱫᱤᱧ ᱠᱷᱟᱱ ᱟᱨ ᱦᱩᱱᱟᱹᱝ ᱰᱷᱮᱨ ᱫᱷᱟᱨᱟ ᱞᱤᱧ ᱟᱹᱜᱩ ᱠᱮᱫ ᱠᱚᱣᱟ᱾ ᱛᱚ ᱮᱠᱞᱟ ᱛᱮᱜᱮ ᱢᱟᱱᱮ ᱦᱩᱭᱩᱜᱼᱟ ᱵᱚᱱ ᱱᱤᱭᱟᱹ ᱛᱮᱜᱮ, ᱚᱱᱟ ᱠᱷᱟᱹᱛᱤᱨ ᱟᱡ ᱮᱠᱞᱟ ᱜᱮ ᱪᱟᱞᱟᱣ ᱞᱮᱱᱟᱭ᱾ ᱟᱨ ᱪᱮᱫ? ᱩᱫᱽᱜᱟᱹᱨ ᱠᱟᱱᱟ? ᱩᱫᱽᱜᱟᱹᱨ ᱵᱩᱡᱷᱟᱹᱜ ᱠᱟᱱᱟ᱾ ᱚᱱᱟ ᱛᱮᱦᱮᱧ ᱫᱚ ᱩᱛᱩ ᱵᱤᱰᱟᱹᱣ, ᱛᱮᱦᱮᱧ ᱩᱛᱟᱹᱨ ᱱᱟᱦᱟᱜ ᱩᱛᱩ ᱵᱤᱰᱟᱹᱣᱮᱫ ᱠᱚᱣᱟᱭ᱾ ᱮᱱᱠᱷᱟᱱ ᱟᱡ ᱫᱚ ᱠᱤᱪᱮᱱ ᱜᱮ ᱵᱟᱭ ᱦᱮᱡ ᱵᱟᱲᱟᱜᱼᱟᱭ᱾ ᱩᱫᱽᱜᱟᱹᱨ ᱦᱚᱸ ᱟᱹᱰᱤ ᱡᱳᱨ ᱵᱩᱡᱷᱟᱹᱜ ᱠᱟᱱᱟ ᱥᱮ, ᱥᱟᱨ ᱫᱚ ᱱᱚᱰᱮ ᱛᱟᱦᱮᱸ ᱛᱮ ᱯᱩᱨᱟᱹ ᱩᱫᱽᱜᱟᱹᱨ ᱪᱟᱵᱟᱭᱮᱱᱟ, ᱩᱱᱤ ᱩᱴᱷᱟᱹᱣ ᱮᱱᱟᱭ ᱟᱹᱲᱤᱥ ᱛᱮ᱾ ᱟᱢ ᱜᱮ ᱛᱟᱞᱟᱝ ᱵᱮᱱᱟᱣ ᱢᱮ᱾ ᱛᱚ ᱱᱤᱛᱚᱝ ᱱᱚᱜᱼᱚᱭ ᱤᱥᱤᱱ ᱦᱩᱭᱩᱜ ᱠᱟᱱᱟ ᱱᱟᱦᱟᱜ, ᱟᱨ ᱠᱟᱹᱴᱤᱡ ᱫᱷᱟᱨᱟ ᱜᱟᱱ ᱨᱟᱥᱮ ᱟᱸᱡᱮᱫ ᱧᱚᱜ ᱮᱱ ᱠᱷᱟᱱ ᱟᱬᱜᱚ ᱠᱟᱜ ᱟᱹᱧ, ᱟᱨ ᱫᱟᱠᱟ ᱠᱚᱢᱟᱧ ᱤᱥᱤᱱ ᱴᱷᱤᱠ ᱟᱠᱟᱫ ᱮᱱᱟᱝ ᱨᱮ, ᱵᱟᱥᱠᱮ ᱫᱟᱠᱟ ᱟᱠᱟᱫ ᱟᱹᱧ᱾ ᱱᱤᱛᱚᱝ ᱤᱥᱤᱱ ᱞᱮᱱᱠᱷᱟᱱ ᱡᱚᱢᱟᱵᱚᱱ, ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱛᱟᱵᱚᱱ, ᱟᱨ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤ ᱛᱟᱵᱚᱱ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱛᱮᱦᱮᱧ ᱫᱚ ᱤᱧ ᱮᱠᱞᱟ ᱛᱮᱜᱮ ᱱᱟᱦᱟᱜ ᱛᱟᱵᱚᱱᱤᱧ ᱢᱩᱪᱟᱹᱫᱮᱜᱼᱟ᱾ ᱛᱚ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾